ᱤᱧ ᱨᱮᱱ ᱤᱭᱩᱴᱩᱵᱽ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱱᱚᱣᱟ ᱪᱮᱱᱮᱞ ᱨᱤᱧ ᱥᱟᱹᱜᱩᱱ ᱫᱟᱨᱟᱢᱮᱫ ᱯᱮᱭᱟ᱾ ᱟᱫᱚ ᱯᱷᱨᱮᱱᱰᱥ, ᱛᱮᱦᱮᱧ ᱫᱚ ᱦᱤᱡᱩᱜ ᱠᱟᱱ ᱢᱤᱫᱴᱮᱡ ᱱᱟᱣᱟ ᱵᱷᱤᱰᱤᱭᱳ ᱨᱮᱭᱟᱜ ᱯᱩᱨᱟᱹ ᱰᱤᱴᱮᱞᱥ ᱤᱧ ᱞᱟᱹᱭ ᱟᱵᱚᱱᱟ᱾ ᱟᱨ ᱚᱱᱟ ᱵᱷᱤᱰᱤᱭᱳ ᱨᱮ ᱚᱠᱚᱭ ᱠᱤᱱ ᱦᱤᱨᱳ ᱠᱟᱱᱟ ᱠᱤᱱ ᱟᱨ ᱚᱠᱚᱭ ᱠᱚ ᱠᱚ ᱥᱮᱨᱮᱧ ᱠᱟᱫᱟ, ᱚᱱᱟ ᱜᱮ ᱛᱮᱦᱮᱧ ᱤᱧ ᱞᱟᱹᱭ ᱟᱵᱚᱱᱟ᱾ ᱟᱫᱚ ᱯᱷᱨᱮᱱᱰᱥ, ᱛᱮᱦᱮᱧ ᱚᱱᱟ ᱱᱟᱣᱟ ᱵᱷᱤᱰᱤᱭᱳ ᱚᱠᱟᱴᱟᱜ ᱤᱧ ᱞᱟᱹᱭ ᱟᱵᱚᱱ, ᱚᱱᱟ ᱨᱮᱭᱟᱜ ᱥᱮᱨᱮᱧ ᱫᱚ ᱠᱟᱱᱟ ᱪᱷᱟᱹᱰᱣᱤ ᱠᱩᱲᱤ, ᱴᱷᱤᱠ ᱜᱮᱭᱟ᱾ ᱟᱫᱚ ᱚᱱᱟ ᱪᱷᱟᱹᱰᱣᱤ ᱠᱩᱲᱤ ᱫᱮᱞᱟ ᱢᱤᱫ ᱡᱷᱟᱞᱟᱠ ᱵᱚᱱ ᱧᱮᱞ ᱠᱟᱜ ᱜᱮ᱾ ᱢᱚᱱ ᱨᱮᱢ ᱮᱢ ᱠᱮᱫᱟ ᱰᱟᱠᱟ, ᱟᱹᱰᱤ ᱠᱚᱱᱯᱷᱤᱭᱩᱡᱽ ᱥᱟᱸᱜᱟᱛ, ᱟᱢᱮᱢ ᱨᱚᱲᱟ ᱟᱹᱰᱤ ᱯᱟᱠᱟ᱾ ᱦᱚᱨᱚᱜᱟᱢ ᱥᱚᱨᱴ ᱯᱮᱱᱴ ᱟᱢ ᱫᱚ, ᱰᱟᱺᱜᱩᱣᱟᱹ ᱠᱩᱲᱤ ᱥᱮ ᱪᱷᱟᱹᱰᱣᱤ ᱟᱢ ᱫᱚ᱾ ᱦᱚᱨᱚᱜᱟᱢ ᱥᱚᱨᱴ ᱯᱮᱱᱴ ᱟᱢ ᱫᱚ, ᱰᱟᱺᱜᱩᱣᱟᱹ ᱠᱩᱲᱤ ᱥᱮ ᱪᱷᱟᱹᱰᱣᱤ ᱟᱢ ᱫᱚ᱾ ᱟᱫᱚ ᱤᱧ ᱨᱮᱱ ᱤᱭᱩᱴᱩᱵᱽ ᱜᱟᱛᱮ ᱠᱚ, ᱱᱚᱜᱼᱚᱭ ᱱᱚᱣᱟ ᱵᱷᱤᱰᱤᱭᱳ ᱯᱮ ᱧᱮᱞ ᱠᱮᱫᱟ, ᱟᱹᱰᱤ ᱢᱚᱡᱽ ᱜᱮᱵᱚᱱ ᱧᱮᱞ ᱠᱮᱫᱟ᱾ ᱟᱨ ᱱᱩᱭ ᱦᱤᱨᱳ ᱦᱚᱸ ᱯᱟᱥᱮᱡ ᱟᱭᱢᱟ ᱰᱷᱮᱨ ᱜᱮᱵᱚᱱ ᱧᱮᱞ ᱴᱷᱤᱠᱮ ᱠᱟᱱᱟ, ᱟᱨ ᱟᱭᱢᱟ ᱦᱚᱲ ᱫᱚ ᱯᱟᱥᱮᱡ ᱱᱩᱭᱟᱜ ᱧᱩᱛᱩᱢ ᱦᱚᱸ ᱵᱟᱵᱚᱱ ᱵᱟᱲᱟᱭᱟ᱾ ᱟᱫᱚ ᱦᱤᱨᱳ ᱞᱮᱠᱟ ᱫᱚᱠᱤᱱ ᱠᱟᱹᱢᱤ ᱠᱟᱫᱟ ᱨᱟᱠᱮᱥ ᱱᱟᱦᱟᱜ ᱢᱮᱱᱟᱭᱟ ᱟᱨ ᱥᱢᱨᱤᱛᱤ᱾ ᱟᱨ ᱚᱠᱚᱭ ᱱᱚᱣᱟ ᱥᱮᱨᱮᱧ ᱮ ᱚᱞ ᱠᱟᱫᱟ, ᱟᱹᱰᱤ ᱢᱚᱡᱽ, ᱟᱹᱰᱤ ᱪᱚᱨᱚᱠ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱤᱥᱢᱟᱭᱤᱞ ᱟᱨ ᱥᱢᱨᱤᱛᱤ᱾ ᱟᱨ ᱚᱠᱚᱭ ᱱᱚᱣᱟ ᱞᱤᱴᱷᱩᱨ ᱟᱲᱟᱝ ᱛᱮᱠᱤᱱ ᱥᱮᱨᱮᱧ ᱟᱠᱟᱫ, ᱩᱱᱤ ᱥᱮᱨᱮᱧ ᱥᱤᱝᱜᱟᱨ ᱫᱚ ᱯᱟᱥᱮᱡ ᱡᱚᱛᱚ ᱦᱚᱲ ᱵᱚᱱ ᱵᱟᱲᱟᱭ ᱜᱮᱭᱟ᱾ ᱟᱫᱚ ᱮᱱᱦᱚᱸᱧ ᱞᱟᱹᱭ ᱟᱵᱚᱱᱟ, ᱠᱚᱲᱟ ᱞᱮᱠᱟ ᱫᱚᱭ ᱥᱮᱨᱮᱧ ᱠᱟᱫᱟ ᱥᱴᱮᱯᱷᱟᱱ ᱴᱩᱰᱩ, ᱚᱠᱚᱭ ᱫᱚ ᱟᱵᱚ ᱡᱚᱛᱚ ᱠᱷᱚᱱ ᱥᱩᱯᱟᱨ ᱥᱴᱟᱨ ᱥᱤᱝᱜᱟᱨ ᱠᱟᱱ ᱛᱟᱵᱚᱱᱟᱭ, ᱟᱨ ᱫᱤᱫᱤ ᱢᱚᱧᱡᱩ᱾ ᱟᱨ ᱢᱤᱭᱩᱡᱤᱠ ᱫᱚᱭ ᱮᱢ ᱠᱟᱫᱟ ᱥᱴᱮᱯᱷᱟᱱ ᱴᱩᱰᱩ ᱟᱨ ᱯᱨᱤᱛᱚᱥ᱾ ᱟᱨ ᱯᱨᱚᱰᱭᱩᱥᱟᱨ ᱞᱮᱠᱟ ᱫᱚᱭ ᱠᱟᱹᱢᱤ ᱠᱟᱫᱟ ᱥᱢᱨᱤᱛᱤ, ᱟᱨ ᱠᱮᱢᱮᱨᱟ ᱫᱚ ᱫᱤᱜᱟᱱ, ᱟᱨ ᱮᱰᱤᱴ ᱠᱟᱫᱟᱭ ᱫᱤᱜᱟᱱ ᱥᱴᱮᱯᱷᱟᱱ ᱥᱴᱩᱰᱤᱭᱳ᱾ ᱟᱫᱚ ᱯᱷᱨᱮᱱᱰᱥ, ᱱᱚᱣᱟ ᱥᱮᱨᱮᱧ ᱫᱚ ᱱᱟᱦᱟᱜ ᱠᱚ ᱨᱤᱞᱤᱡᱟ ᱥᱢᱨᱤᱛᱤ ᱢᱤᱭᱩᱡᱤᱠ ᱤᱭᱩᱴᱩᱵᱽ ᱪᱮᱱᱮᱞ ᱨᱮ᱾ ᱟᱫᱚ ᱱᱚᱣᱟ ᱪᱮᱱᱮᱞ ᱨᱮᱭᱟᱜ ᱞᱤᱝᱠ ᱱᱟᱦᱟᱜ ᱰᱤᱥᱠᱨᱤᱯᱥᱚᱱ ᱨᱮᱧ ᱮᱢ ᱠᱟᱫᱟ, ᱚᱸᱰᱮ ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ᱾ ᱟᱫᱚ ᱯᱷᱨᱮᱱᱰᱥ, ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱰᱷᱮᱨ ᱠᱷᱚᱱ ᱰᱷᱮᱨ ᱦᱚᱲ ᱞᱟᱭᱤᱠ ᱯᱮ ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱯᱮ, ᱡᱮᱢᱚᱱ ᱩᱱᱠᱩ ᱦᱚᱸᱠᱚ ᱱᱚᱣᱟ ᱥᱮᱨᱮᱧ ᱟᱨ ᱥᱮ ᱵᱷᱤᱰᱤᱭᱳ ᱠᱚ ᱵᱟᱰᱟᱭ ᱫᱟᱲᱮᱭᱟᱜᱼᱟ᱾ ᱟᱨ ᱱᱚᱣᱟ ᱤᱧᱟᱹᱜ ᱮᱠᱮ ᱠᱤᱥᱠᱩ ᱵᱞᱚᱜᱽ ᱪᱮᱱᱮᱞ ᱨᱮᱦᱚᱸ ᱵᱟᱯᱮ ᱥᱟᱵᱥᱠᱨᱟᱭᱤᱵ ᱠᱟᱜ ᱠᱷᱟᱱ, ᱫᱟᱭᱟ ᱠᱟᱛᱮ ᱥᱟᱵᱥᱠᱨᱟᱭᱤᱵ ᱯᱮ᱾ ᱢᱟ ᱛᱚᱵᱮ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ ᱟᱨ ᱥᱟᱱᱟᱢ ᱠᱚ ᱥᱟᱹᱜᱩᱱ ᱡᱚᱦᱟᱨ᱾ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾